ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱛᱮᱦᱮᱧ ᱫᱚ ᱱᱟᱜ ᱦᱮᱡ ᱠᱟᱱᱟ ᱟᱨ ᱢᱤᱫᱴᱮᱱ ᱱᱟᱣᱟ ᱡᱟᱭᱜᱟ᱾ ᱛᱚ ᱨᱟᱵᱚᱱ ᱨᱟᱯᱟᱜ ᱧᱮᱞ ᱦᱮᱡ ᱦᱩᱭ ᱠᱟᱱᱟ᱾ ᱟᱞᱮᱭᱟᱜ ᱱᱚᱣᱟ ᱟᱲᱮ ᱯᱟᱥᱮ ᱢᱚᱫᱽᱫᱷᱮ ᱨᱮᱫᱚ ᱴᱚᱯ ᱜᱮ ᱦᱩᱭᱩᱜ ᱛᱟᱦᱮᱱᱟ ᱱᱚᱰᱮ ᱫᱚ ᱴᱟᱴᱩᱣᱟᱲᱟ ᱨᱮ᱾ ᱛᱚ ᱱᱚᱣᱟ ᱢᱟᱲᱟᱝ ᱨᱮ ᱟᱨᱚ ᱢᱤᱫᱴᱮᱱ ᱴᱟᱴᱩᱣᱟᱲᱟ ᱨᱮ ᱵᱷᱤᱰᱤᱭᱳ ᱠᱚᱨᱟᱣ ᱦᱩᱭ ᱠᱟᱱᱟ᱾ ᱛᱚ ᱚᱱᱟ ᱫᱚ ᱱᱟᱜ ᱱᱟᱣᱟ ᱱᱟᱣᱟ ᱜᱮᱠᱚ ᱠᱚᱨᱟᱣ ᱮᱫᱟ, ᱚᱱᱟᱴᱟᱜ ᱤᱧ ᱵᱷᱤᱰᱤᱭᱳ ᱠᱟᱫᱟ᱾ ᱛᱚ ᱛᱮᱦᱮᱧ ᱦᱟᱸᱜ ᱡᱟᱦᱟᱸ ᱦᱩᱭᱩᱜ ᱠᱟᱱᱟ ᱚᱱᱟ ᱫᱚ ᱢᱟᱨᱮᱱᱟᱜ ᱠᱟᱱᱟ, ᱛᱚ ᱮᱠᱫᱚᱢ ᱟᱹᱰᱤ ᱫᱚᱢᱫᱟᱨ ᱜᱮ ᱦᱩᱭᱩᱜᱼᱟ ᱟᱨ ᱟᱹᱰᱤ ᱵᱮᱥ ᱦᱩᱭᱩᱜᱼᱟ᱾ ᱛᱚ ᱫᱮᱞᱟ ᱵᱚᱱ ᱦᱟᱸᱜ ᱵᱷᱤᱰᱤᱭᱳ ᱨᱮ ᱛᱟᱦᱮᱱ ᱛᱟᱵᱚᱱ ᱯᱮ, ᱨᱟᱵᱚᱱ ᱨᱟᱯᱟᱜ ᱤᱧ ᱧᱮᱞ ᱦᱚᱪᱚᱭᱮᱫ ᱯᱮ ᱛᱟᱵᱚᱱᱟ᱾ ᱟᱨ ᱤᱧ ᱦᱚᱸ ᱩᱱᱟᱹᱜ ᱫᱤᱱ ᱫᱚ ᱨᱟᱵᱚᱱ ᱨᱟᱯᱟᱜ ᱫᱚ ᱵᱟᱹᱧ ᱧᱮᱞ ᱫᱟᱲᱮ ᱠᱟᱫᱟ ᱱᱮᱥ ᱞᱮᱠᱟ ᱫᱚ᱾ ᱛᱚ ᱱᱮᱥ ᱞᱮᱠᱟ ᱫᱚ ᱦᱟᱸᱜ ᱯᱟᱦᱞᱮ ᱵᱟᱨᱤᱧ ᱧᱮᱞ ᱮᱫᱟ᱾ ᱛᱚ ᱱᱚᱜᱼᱚ ᱱᱚᱸᱰᱮ ᱜᱟᱹᱰᱤ ᱠᱚ ᱫᱚᱦᱚ ᱦᱩᱭᱱᱟ, ᱧᱮᱞᱮᱫ ᱛᱟᱵᱚᱱᱟᱯᱮ᱾ ᱛᱚ ᱱᱚᱜᱼᱚ ᱱᱚᱴᱟᱜ ᱜᱟᱹᱰᱤ ᱠᱟᱱᱟ ᱦᱟᱸᱜ᱾ ᱛᱚ ᱮᱨᱯᱚᱨ ᱫᱮᱞᱟ ᱦᱟᱸᱜ ᱛᱚᱵᱮ ᱢᱮᱞᱟ ᱴᱟᱺᱰᱤ ᱥᱮᱫ ᱜᱮ ᱪᱟᱞᱟᱜ ᱦᱩᱭᱩᱜ ᱠᱟᱱᱟ᱾ ᱛᱚ ᱫᱮᱞᱟ ᱵᱚᱱ᱾ ᱟᱨ ᱟᱹᱰᱤ ᱦᱚᱲ ᱠᱚᱠᱚ ᱦᱮᱡ ᱵᱟᱲᱟᱜ ᱠᱟᱱᱟ, ᱧᱮᱞ ᱫᱟᱲᱮᱭᱟᱜ ᱛᱟᱵᱚᱱ ᱠᱟᱱᱟ ᱯᱮ᱾ ᱛᱚ ᱨᱟᱵᱚᱱ ᱨᱟᱯᱟᱜ ᱴᱟᱺᱰᱤᱴᱟᱜ ᱫᱚ ᱢᱤᱫ ᱠᱟᱹᱴᱤᱡ ᱥᱟᱺᱜᱤᱧ ᱜᱮᱭᱟ, ᱜᱟᱹᱰᱤ ᱡᱟᱦᱟᱸ ᱨᱮ ᱫᱚᱦᱚ ᱦᱩᱭ ᱠᱟᱱᱟ ᱚᱸᱰᱮ ᱠᱷᱚᱱ ᱫᱚ ᱱᱟᱜ᱾ ᱛᱚ ᱫᱮᱞᱟ ᱵᱚᱱ ᱛᱟᱲᱟᱢ ᱛᱟᱲᱟᱢ ᱛᱮ ᱪᱟᱞᱟᱜ ᱦᱩᱭᱩᱜ ᱠᱟᱱᱟ ᱦᱟᱸᱜ᱾ ᱧᱮᱞ ᱫᱟᱲᱮᱭᱟᱛᱟᱵᱚᱱ ᱠᱟᱱᱟ ᱯᱮ, ᱟᱹᱰᱤ ᱜᱮ ᱵᱷᱤᱲ ᱢᱮᱱᱟᱜᱼᱟ᱾ ᱟᱨ ᱱᱚᱰᱮ ᱫᱚ ᱵᱷᱤᱲᱚᱜ ᱛᱟᱦᱮᱱ ᱜᱮᱭᱟ ᱱᱚᱣᱟ ᱥᱩᱨ ᱥᱩᱯᱩᱨ ᱵᱷᱤᱛᱨᱤ ᱨᱮᱫᱚ ᱱᱟᱜ᱾ ᱱᱚᱰᱮ ᱜᱮ ᱵᱮᱥ ᱦᱩᱭᱩᱜ ᱛᱟᱦᱮᱱᱟ ᱟᱞᱮᱭᱟᱜ ᱨᱟᱵᱚᱱ ᱨᱟᱯᱟᱜ ᱠᱚᱫᱚ ᱱᱟᱜ᱾ ᱛᱚ ᱫᱮᱞᱟ ᱵᱚᱱ ᱦᱟᱸᱜ ᱤᱧ ᱧᱮᱞ ᱦᱚᱪᱚᱭᱮᱫ ᱯᱮ ᱛᱟᱵᱚᱱᱟ ᱚᱱᱟᱜᱮ᱾ ᱟᱨ ᱧᱮᱞ ᱫᱟᱲᱮᱭᱟᱛᱟᱵᱚᱱ ᱠᱟᱱᱟ ᱯᱮ, ᱟᱹᱰᱤ ᱦᱚᱲ ᱠᱚ ᱛᱚᱸᱜᱮ ᱠᱟᱱᱟ᱾ ᱱᱚᱛᱮ ᱨᱮ ᱟᱨᱚ ᱵᱟᱭᱤᱠ ᱥᱴᱮᱱᱰ ᱢᱮᱱᱟᱜ ᱛᱟᱵᱚᱱᱟ ᱯᱮ᱾ ᱟᱨ ᱵᱟᱭᱤᱠ ᱥᱴᱮᱱᱰ ᱠᱚᱦᱚᱸ ᱵᱟᱨ ᱯᱮ ᱴᱷᱮᱱ ᱢᱮᱱᱟᱜᱼᱟ, ᱡᱮᱦᱮᱛᱩ ᱟᱹᱰᱤ ᱵᱟᱭᱤᱠ ᱠᱚ ᱟᱹᱜᱩᱭᱟ ᱟᱨ ᱟᱹᱰᱤ ᱜᱮ ᱵᱷᱤᱲᱚᱜ ᱛᱟᱦᱮᱱᱟ᱾ কোথায় ওই ধারে? ওই ধারেই তো। পাহাড়টা। କୋଉଠି ଅଛି ରେ, ଅଛି ରେ ବେଟା? ᱛᱚ ᱧᱮᱞᱮᱫ ᱛᱟᱵᱚᱱᱟ ᱯᱮ, ᱟᱹᱰᱤ ᱥᱟᱸᱜᱮ ᱥᱟᱸᱜᱮ ᱦᱚᱲ ᱠᱚ ᱦᱮᱡ ᱡᱟᱣᱨᱟᱜ ᱠᱟᱱᱟ᱾ ᱟᱨ ᱟᱹᱰᱤ ᱢᱟᱨᱟᱝ ᱴᱟᱺᱰᱤ ᱨᱮ ᱦᱩᱭᱩᱜ ᱠᱟᱱᱟ, ᱵᱩᱡᱷᱟᱹᱜ ᱠᱟᱱᱟ, ᱥᱮᱴᱮᱨ ᱥᱮᱴᱮᱨ ᱦᱮᱡ ᱠᱟᱱᱟᱞᱮ᱾ ᱟᱨ ᱧᱮᱞ ᱛᱟᱵᱚᱱᱟ ᱯᱮ ᱛᱟᱭᱚᱢ ᱥᱮᱫ ᱠᱷᱚᱱ ᱱᱚᱛᱮ ᱦᱚᱸ, ᱞᱟᱦᱟ ᱥᱮᱫ ᱦᱚᱸ ᱟᱹᱰᱤ ᱦᱚᱲ᱾ ᱛᱚ ᱫᱮᱞᱟ ᱵᱚᱱ ᱦᱟᱸᱜ ᱨᱟᱵᱚᱱ ᱴᱟᱺᱰᱤ ᱨᱮ ᱧᱮᱞ ᱟᱠᱟᱫ ᱛᱟᱵᱚᱱᱟ, ᱦᱟᱱᱮ ᱦᱟᱱᱛᱮ ᱧᱮᱞᱚᱜ ᱠᱟᱱᱟ, ᱚᱱᱟ ᱵᱷᱤᱛᱤᱨ ᱨᱮ ᱦᱩᱭᱩᱜ ᱠᱟᱱᱟ᱾ ᱟᱨ ᱱᱚᱣᱟ ᱠᱚᱨᱮ ᱯᱩᱨᱟᱹ ᱦᱚᱲ ᱧᱮᱞ ᱫᱟᱲᱮᱭᱟᱛᱟ ᱵᱚᱱᱟ, ᱟᱹᱰᱤ ᱵᱷᱤᱲ ᱜᱮ᱾ ᱟᱨ ᱟᱹᱰᱤ ᱢᱟᱨᱟᱝ ᱮᱨᱤᱭᱟ ᱨᱮᱱᱟᱜ ᱦᱩᱭᱩᱜ ᱠᱟᱱ ᱛᱟᱵᱚᱱᱟ᱾ আপনাদেরকে বলা হচ্ছে, নিজের নিজের দায়িত্ব পালন করো, এখানে ওখানে ফালতু আড্ডা রেখো না। ভলেন্টিয়ার, তোমরা এখানে ওখানে আড্ডা মেরো না, নিজের নিজের দায়িত্ব পালন করো। রাস্তার মধ্যে কোনো দর্শক মণ্ডলী অযথা ভিড় করবেন না। দর্শক মণ্ডলীকে বলা হচ্ছে, রাস্তার মধ্যে অযথা ভিড় করবেন না। ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱜᱼᱚᱭ ᱱᱟᱦᱟᱜ ᱟᱹᱰᱤ ᱜᱮ ᱦᱚᱲ ᱢᱮᱱᱟᱜ ᱠᱚᱣᱟ᱾ ᱟᱨ ᱱᱚᱛᱮ ᱦᱮᱱᱟᱜ ᱠᱚᱣᱟ᱾ ᱪᱮᱫ ᱮᱱᱮᱡ ᱪᱟᱹᱞᱩ ᱟᱠᱟᱱᱟ᱾ ᱱᱚᱛᱮ ᱦᱚᱸ ᱴᱟᱺᱰᱤ ᱢᱮᱱᱟᱜᱼᱟ, ᱵᱷᱟᱠᱟᱱᱚᱜ ᱜᱮᱭᱟ, ᱦᱟᱱᱮ ᱦᱟᱱᱛᱮ ᱧᱮᱞᱚᱜ ᱠᱟᱱᱟ᱾ ᱚᱱᱛᱮᱱᱟᱜ ᱦᱩᱭᱩᱜᱼᱟ, ᱨᱟᱵᱚᱱ ᱨᱟᱯᱟᱜ ᱧᱮᱞᱚᱜ ᱠᱟᱱᱟ᱾ ᱫᱮᱞᱟ ᱵᱚᱱ ᱱᱟᱪᱱᱤ ᱮᱱᱮᱡ ᱥᱮ ᱪᱮᱫ ᱮᱱᱮᱡ ᱦᱩᱭᱩᱜ ᱠᱟᱱᱟ, ᱚᱱᱟ ᱦᱚᱸ ᱤᱧ ᱵᱟᱹᱧ ᱴᱷᱤᱠ ᱠᱟᱱ ᱛᱟᱵᱚᱱᱟ᱾ তার পূর্বে আপনারা দেখতে পাবেন আকাশে যুদ্ধের যে বিভিন্ন কলাকৌশল, আপনারা সকলেই জানেন, বিশেষ করে আমাদের এই উত্তর টাটুয়ারা, বিশেষ করে ঝালদা 2 কুমার প্রধান এলাকা, প্রত্যেকটি কুমার সম্প্রদায়ের মানুষের কাছে রামায়ণের কাহিনী সবার মুখে মুখে অবশ্যই জানা আছে। সেই রামায়ণের কাহিনী, যেখানে রাম রাবণের যুদ্ধের মধ্যে পূজা কমিটির পক্ষ থেকে 5টা 40 মিনিটে এখানে আকাশে দেখতে পাবেন। নেশাগ্রস্ত ব্যক্তির মেলা প্রবেশ নিষেধ। বারবার বলে দিচ্ছি, রাস্তাটা একদম ক্লিয়ার রাখবেন। যদি আওয়াজ শুনতে পাচ্ছেন, কোনো রাস্তায় কেউ হিরোগিরি করবে না, রাস্তায় কেউ দাঁড়াবে না। সবকে বারবার বলা হচ্ছে, যদি কোনো রকম ঝামেলা সৃষ্টি হয়, কিন্তু কোনো মুশকিল আছে। ᱱᱚᱛᱮ ᱨᱮ ᱪᱚᱥᱢᱟ ᱜᱷᱩᱲᱤ ᱫᱚᱠᱟᱱ ᱧᱮᱞ ᱫᱟᱲᱮᱭᱟᱜ ᱛᱟᱵᱚᱱᱟ᱾ ᱱᱚᱛᱮ ᱡᱷᱚᱨ ᱡᱷᱩᱨᱤ ᱫᱚᱠᱟᱱ᱾ আমাদের যারা বাসের ভিতরে আছেন, আমি আমাদের ভলেন্টিয়ারকে বারবার অনুরোধ করছি, আপনারা ᱨᱟᱵᱚᱱ ᱨᱟᱯᱟᱜ ᱴᱟᱺᱰᱤ ᱴᱷᱮᱱ ᱥᱮᱴᱮᱨ ᱠᱟᱱ ᱛᱟᱵᱚᱱᱟ ᱯᱷᱟᱭᱱᱟᱞᱤ᱾ ᱟᱨ ᱠᱤᱪᱷᱩ ᱜᱷᱟᱹᱲᱤᱡ ᱵᱟᱫ ᱠᱷᱟᱱ ᱜᱮ ᱱᱟᱜ ᱤᱧ ᱧᱮᱞ ᱦᱚᱪᱚᱭᱮᱫ ᱯᱮ ᱛᱟᱵᱚᱱᱟ ᱨᱟᱵᱚᱱ ᱛᱤᱱ ᱢᱟᱨᱟᱝ ᱢᱮᱱᱟᱭᱟ, ᱛᱤᱱ ᱢᱟᱨᱟᱝ ᱠᱚ ᱵᱮᱱᱟᱣ ᱠᱟᱫᱮᱭᱟ ᱦᱟᱸᱜ᱾ ওনারাকে সহযোগিতা করুন, ওনাদের সাথে লাইনটা ঠিক করুন। আর যারা পূর্ব দিকে যে সমস্ত পুরুষ মানুষেরা আছেন, বারবার করে বলা হয়েছে, উত্তর কাটোয়ারা এমন একটা জায়গা, যে জায়গা স্বয়ং ডিএমকে হার মানিয়েছে। আপনারা তো জানেন, লকডাউনে আপনারা তো জানেন, এই উত্তর কাটোয়ারা জায়গাটা।